ᱚᱸᱰᱮ ᱟᱵᱚ ᱠᱩᱲᱤ ᱜᱤᱫᱽᱨᱟᱹ ᱡᱟᱦᱟᱸ ᱡᱮ ᱢᱟᱹᱭ ᱦᱚᱲ ᱢᱟᱫᱷᱚ ᱦᱟᱸᱥᱫᱟ, ᱩᱱᱤ ᱫᱚᱭ ᱢᱮᱱᱟ, "ᱤᱧ ᱫᱚ ᱡᱟᱶᱟᱭ ᱚᱲᱟᱜ ᱜᱤᱧ ᱨᱩᱣᱟᱹᱲᱟ, ᱞᱚᱵᱚ ᱥᱟᱶ ᱜᱤᱧ ᱛᱟᱦᱮᱱᱟ᱾" ᱟᱫᱚ ᱞᱚᱵᱚ ᱡᱟᱦᱟᱸᱭ ᱢᱮᱱᱮᱜᱼᱟ, "ᱤᱧ ᱫᱚ ᱱᱩᱭ ᱫᱚ ᱵᱟᱹᱧ ᱜᱚᱨᱦᱚᱱᱮᱭᱟ" ᱢᱮᱱᱛᱮ ᱟᱡᱟᱜ ᱢᱚᱪᱟ ᱠᱷᱚᱱ ᱟᱸᱡᱚᱢᱚᱜ ᱠᱟᱱᱟ᱾ ᱵᱤᱱ, ᱱᱚᱣᱟ ᱠᱚ ᱠᱟᱛᱷᱟ ᱫᱚ 10 ᱵᱚᱨᱥᱚ ᱦᱩᱭᱮᱱᱟ, ᱩᱱᱤ ᱪᱮᱛᱟᱱ ᱨᱮ ᱟᱞᱤᱜᱮᱥᱚᱱ ᱞᱟᱜᱟᱣ ᱟᱠᱟᱱᱟ, ᱠᱤᱱᱛᱩ 10 ᱵᱚᱨᱥᱚ ᱯᱚᱨᱮ ᱩᱱᱤ ᱠᱚᱲᱟᱭᱤᱡ ᱮ ᱚᱰᱚᱠᱮᱜᱼᱟ, ᱡᱟᱦᱟᱸ ᱱᱟᱦᱟᱜ ᱵᱟᱰᱟᱭᱚᱜ ᱠᱟᱱᱟ ᱮᱴᱮᱡ᱾ 10 ᱵᱚᱨᱥᱚ ᱫᱚ ᱛᱷᱤᱨ ᱛᱷᱟᱨ ᱜᱮ ᱛᱟᱦᱮᱸ ᱠᱟᱱᱟ᱾ 10 ᱵᱚᱨᱥᱚ ᱯᱚᱨᱮ ᱚᱱᱟ ᱟᱞᱤᱜᱮᱥᱚᱱ ᱛᱮᱦᱮᱧ ᱞᱟᱹᱭᱩᱜ ᱠᱟᱱᱟ, ᱱᱩᱭ ᱠᱩᱲᱤ ᱫᱚ ᱱᱚᱝᱠᱟᱱ ᱫᱷᱟᱨᱟ ᱦᱟᱭ ᱢᱮᱱᱛᱮ, ᱡᱟᱦᱟᱸ ᱵᱟᱰᱟᱭᱚᱜ ᱠᱟᱱᱟ ᱟᱡ ᱪᱮᱛᱟᱱ ᱨᱮ᱾ ᱛᱚ ᱩᱱᱟᱹᱜ ᱫᱤᱱ ᱫᱚ ᱤᱧᱟᱹᱜ ᱵᱮᱠᱛᱤᱜᱚᱛᱚ ᱦᱤᱥᱟᱹᱵ ᱛᱤᱧ ᱞᱟᱹᱭ ᱟᱯᱮᱭᱟ, ᱩᱱᱟᱹᱜ ᱫᱤᱱ ᱪᱮᱫ ᱞᱮᱠᱟᱨᱮ ᱪᱮᱫ ᱦᱚᱸ ᱵᱟᱝ ᱚᱰᱚᱠ ᱞᱮᱱᱟ᱾ ᱛᱚ ᱵᱞᱚᱜᱚᱨ ᱞᱚᱵᱚ ᱦᱟᱸᱥᱫᱟᱜᱟᱜ ᱥᱟᱠᱟᱢ ᱚᱲᱮᱡ ᱫᱚᱨᱵᱟᱨ ᱦᱚᱞᱟᱱᱚᱜ ᱠᱮᱣᱚᱱᱡᱷᱚᱨ ᱨᱮᱱᱟᱝ ᱛᱩᱨᱥᱤ ᱵᱩᱱᱩ ᱵᱟᱝᱢᱟ ᱛᱩᱨᱥᱤ ᱜᱷᱩᱴᱩ ᱟᱹᱛᱩ ᱨᱮ ᱫᱩᱲᱩᱵ ᱞᱮᱱᱟ, ᱡᱟᱦᱟᱸ ᱨᱮ ᱪᱚᱨᱚᱢᱯᱟ ᱠᱷᱚᱸᱰᱟ ᱜᱟᱹᱰᱭᱟᱹ ᱨᱤᱱ ᱢᱟᱹᱡᱷᱤ ᱵᱟᱵᱟ ᱥᱟᱶᱛᱮ ᱞᱚᱵᱚ ᱦᱟᱸᱥᱫᱟᱜ ᱨᱤᱱ ᱚᱲᱟᱜ ᱦᱚᱲ ᱟᱨ ᱚᱱᱟ ᱟᱹᱛᱩ ᱨᱤᱱ ᱦᱚᱲ ᱠᱚᱠᱚ ᱥᱮᱴᱮᱨ ᱞᱮᱱᱟ᱾ ᱥᱟᱶ ᱥᱟᱶᱛᱮ ᱟᱱᱫᱚᱯᱩᱨ ᱛᱩᱨᱥᱤ ᱵᱩᱱᱤ ᱵᱟᱝᱢᱟ ᱛᱩᱨᱥᱤ ᱜᱷᱩᱴᱩ ᱨᱤᱱ ᱢᱟᱹᱡᱷᱤ ᱵᱟᱵᱟ ᱠᱚ ᱟᱨ ᱚᱱᱟ ᱟᱹᱛᱩ ᱨᱤᱱ ᱦᱚᱲ ᱠᱚ ᱟᱨ ᱞᱚᱵᱚ ᱟᱡ ᱵᱟᱹᱦᱩ ᱢᱟᱫᱚ ᱦᱟᱸᱥᱫᱟᱜ ᱟᱠᱚ ᱚᱲᱟᱜ ᱦᱚᱲ ᱠᱚᱠᱚ ᱡᱟᱣᱨᱟ ᱞᱮᱱᱟ᱾ ᱥᱟᱶᱛᱮ ᱟᱭᱢᱟ ᱜᱟᱱ ᱦᱚᱲ ᱟᱸᱡᱚᱢ ᱥᱟᱸᱜᱮ ᱞᱟᱹᱜᱤᱫ ᱪᱮ ᱚᱱᱟ ᱫᱚᱨᱵᱟᱨ ᱧᱮᱞ ᱥᱟᱸᱜᱮ ᱞᱟᱹᱜᱤᱫ ᱦᱚᱸᱠᱚ ᱥᱮᱴᱮᱨ ᱞᱮᱱᱟ᱾ ᱛᱩᱨᱥᱤᱵᱩᱱᱤ ᱢᱟᱹᱡᱷᱤ ᱵᱟᱵᱟ ᱵᱟᱱᱟᱨ ᱯᱟᱥᱴᱟ ᱨᱮᱭᱟᱜ ᱠᱟᱛᱷᱟ ᱠᱚ ᱥᱟᱞᱟ ᱜᱚᱴᱟ ᱠᱟᱛᱮ ᱨᱟᱭ ᱮᱢ ᱫᱤᱥᱚᱢ ᱯᱮᱲᱟ, ᱟᱹᱞᱤᱧ ᱯᱟᱦᱴᱟ ᱠᱷᱚᱱ ᱟᱹᱰᱤ ᱟᱹᱰᱤ ᱡᱚᱦᱟᱨ᱾ ᱱᱚᱣᱟ ᱠᱤᱧᱡᱷᱤᱨ ᱫᱤᱥᱚᱢ ᱛᱮ ᱛᱮᱦᱮᱧ ᱞᱤᱧ ᱦᱮᱡ ᱞᱮᱱᱟ ᱢᱚᱭᱩᱨᱵᱷᱚᱸᱡᱽ ᱠᱷᱚᱱ ᱠᱤᱧᱡᱷᱤᱨ, ᱯᱨᱟᱭ 120 ᱠᱤᱞᱳᱢᱤᱴᱟᱨ ᱦᱩᱭᱩᱜᱼᱟ, ᱩᱱᱟᱹᱜ ᱡᱷᱟᱹᱞ ᱞᱤᱧ ᱦᱮᱡ ᱟᱠᱟᱱᱟ᱾ ᱫᱚᱨᱵᱟᱨ ᱪᱟᱹᱞᱩ ᱟᱠᱟᱱᱟ᱾ ᱱᱚᱰᱮ ᱞᱤᱧ ᱥᱮᱴᱮᱨ ᱮᱱ ᱛᱟᱦᱮᱸᱫ 10ᱴᱟ ᱡᱚᱦᱚᱜ᱾ ᱱᱤᱛ ᱦᱚᱸ ᱫᱚᱨᱵᱟᱨ ᱱᱚᱜᱼᱚᱭ 3 ᱵᱟᱡᱮ ᱦᱩᱭᱱᱟ, ᱱᱤᱛ ᱦᱚᱸ ᱫᱚᱨᱵᱟᱨ ᱪᱟᱹᱞᱩ ᱟᱠᱟᱱ ᱜᱮᱭᱟ᱾ ᱢᱮᱱᱠᱷᱟᱱ ᱫᱚᱨᱵᱟᱨ ᱵᱷᱤᱛᱤᱨ ᱨᱮ ᱱᱤᱛ ᱵᱷᱳᱨ ᱚᱠᱟ ᱦᱚᱸ ᱥᱟᱨ ᱥᱟᱹᱜᱩᱱ ᱠᱟᱛᱷᱟ, ᱚᱠᱟ ᱦᱚᱸ ᱡᱤᱞ ᱡᱟᱝ ᱠᱟᱛᱷᱟ ᱜᱮ ᱵᱟᱝ ᱵᱟᱪᱷᱟᱣ ᱟᱠᱟᱱᱟ᱾ ᱛᱚ ᱚᱱᱟ ᱤᱫᱤ ᱠᱟᱛᱮ ᱜᱮ ᱞᱚᱵᱚ ᱦᱟᱸᱥᱫᱟᱜ ᱦᱚᱸ ᱢᱮᱱᱟᱭᱟ, ᱢᱟᱫᱚ ᱦᱚᱸ ᱢᱮᱱᱟᱭᱟ, ᱩᱱᱠᱤᱱᱟᱜ ᱫᱚᱨᱵᱟᱨ ᱪᱟᱹᱞᱩ ᱟᱠᱟᱱ ᱜᱮᱭᱟ᱾ ᱱᱚᱣᱟ ᱵᱷᱤᱲ, ᱟᱹᱞᱤᱧ ᱯᱟᱹᱪᱷᱞᱟᱹ ᱨᱮ ᱡᱟᱦᱟᱸ ᱵᱷᱤᱲ ᱯᱮ ᱧᱮᱞᱮᱫᱼᱟ, ᱦᱮᱸ, ᱯᱩᱱᱭᱟᱹ ᱰᱤᱥᱴᱨᱤᱠᱴ ᱨᱮᱱ ᱦᱚᱲ ᱠᱚ ᱡᱟᱣᱨᱟ ᱟᱠᱟᱱᱟ, ᱵᱟᱞᱮᱥᱚᱨ, ᱵᱷᱚᱫᱨᱚᱠ, ᱢᱚᱭᱩᱨᱵᱷᱚᱸᱡᱽ, ᱠᱮᱣᱡᱷᱚᱨ, ᱩᱱᱟᱹᱜ ᱦᱚᱲ ᱠᱚ ᱡᱟᱣᱨᱟ ᱟᱠᱟᱱᱟ᱾ ᱱᱚᱣᱟ ᱥᱚᱢᱟᱜᱚᱢ ᱵᱷᱤᱛᱨᱤ ᱪᱮᱫ ᱞᱮᱠᱟ ᱨᱟᱭ ᱤᱫᱤᱜ ᱠᱟᱱᱟ, ᱪᱮᱫ ᱪᱤᱠᱟᱹᱜ ᱠᱟᱱᱟ, ᱟᱵᱚ ᱱᱚᱣᱟ ᱵᱷᱤᱰᱤᱭᱳ ᱢᱟᱫᱽᱫᱷᱚᱢ ᱛᱮᱜᱮ ᱯᱮ ᱵᱟᱰᱟᱭ ᱫᱟᱲᱮᱭᱟᱜᱼᱟ᱾ ᱢᱟᱹᱡᱷᱤ ᱚᱠᱟ ᱢᱮᱱᱮᱜᱼᱟ, ᱢᱟᱫᱚ ᱪᱮᱫ ᱮ ᱢᱮᱱ ᱟᱠᱟᱫᱼᱟ, ᱞᱚᱵᱚ ᱪᱮᱫ ᱮ ᱢᱮᱱ ᱟᱠᱟᱫᱼᱟ᱾ ᱛᱚᱵᱮ ᱟᱨ ᱵᱷᱤᱰᱤᱭᱳ ᱢᱟᱫᱽᱫᱷᱚᱢ ᱛᱮᱜᱮ ᱯᱮ ᱟᱯᱮ ᱵᱷᱤᱰᱤᱭᱳ ᱨᱮ ᱱᱟᱦᱟᱜ ᱡᱚᱛᱚ ᱜᱮ ᱡᱚᱲᱟᱣ ᱢᱮᱱᱟᱜ ᱵᱚᱱᱟ ᱱᱮᱛᱟᱨ ᱢᱟ᱾ ᱛᱚ ᱟᱹᱞᱤᱧ ᱦᱚᱸ ᱴᱷᱟᱹᱣᱠᱟᱹ ᱠᱟᱛᱷᱟ ᱪᱮᱫ ᱦᱚᱸ ᱵᱟᱹᱞᱤᱧ ᱞᱟᱹᱭ ᱫᱟᱲᱮᱭᱟᱜ ᱠᱟᱱᱟ᱾ ᱵᱤᱪᱟᱹᱨ ᱟᱹᱣᱨᱤ ᱛᱚᱯᱟᱜᱚᱜᱼᱟ, ᱱᱤᱛ ᱵᱷᱳᱨ ᱵᱤᱪᱟᱹᱨ ᱪᱮᱫ ᱦᱚᱸ ᱵᱟᱭ ᱛᱚᱯᱟᱜ ᱟᱠᱟᱱᱟ᱾ ᱢᱮᱱᱠᱷᱟᱱ ᱱᱚᱣᱟ 12 ᱵᱚᱨᱥᱚ, 10 ᱵᱚᱨᱥᱚ ᱢᱤᱫᱴᱟᱝ ᱱᱚᱝᱠᱟ ᱛᱟᱦᱮᱱ ᱫᱚᱨᱠᱟᱨ, ᱥᱮ ᱢᱟᱲᱟᱝ ᱨᱮ ᱛᱚᱯᱟᱜᱚᱜ ᱫᱚᱨᱠᱟᱨ ᱱᱚᱣᱟ ᱠᱚᱫᱚ? ᱧᱮᱞ ᱵᱤᱱ, ᱱᱚᱣᱟ ᱠᱚ ᱠᱟᱛᱷᱟ ᱫᱚ 10 ᱵᱚᱨᱥᱚ ᱦᱩᱭᱱᱟ, ᱩᱱᱤ ᱪᱮᱛᱟᱱ ᱨᱮ ᱟᱞᱤᱜᱮᱥᱚᱱ ᱞᱟᱜᱟᱣ ᱟᱠᱟᱱᱟ, ᱠᱤᱱᱛᱩ 10 ᱵᱚᱨᱥᱚ ᱯᱚᱨᱮ ᱩᱱᱤ ᱠᱚᱲᱟᱭᱤᱡ ᱮ ᱚᱰᱚᱠᱮᱜᱼᱟ, ᱡᱟᱦᱟᱸ ᱱᱟᱦᱟᱜ ᱵᱟᱰᱟᱭᱚᱜ ᱠᱟᱱᱟ, ᱮᱴᱮᱡ᱾ 10 ᱵᱚᱨᱥᱚ ᱫᱚ ᱛᱷᱤᱨ ᱛᱷᱟᱨ ᱜᱮ ᱛᱟᱦᱮᱸ ᱠᱟᱱᱟ᱾ 10 ᱵᱚᱨᱥᱚ ᱯᱚᱨᱮ ᱚᱱᱟ ᱟᱞᱤᱜᱮᱥᱚᱱ ᱛᱮᱦᱮᱧ ᱞᱟᱹᱭᱩᱜ ᱠᱟᱱᱟ, ᱱᱩᱭ ᱠᱩᱲᱤ ᱫᱚ ᱱᱚᱝᱠᱟᱱ ᱫᱷᱟᱨᱟ ᱦᱟᱭ ᱢᱮᱱᱛᱮ, ᱡᱟᱦᱟᱸ ᱵᱟᱰᱟᱭᱚᱜ ᱠᱟᱱᱟ ᱟᱡ ᱪᱮᱛᱟᱱ ᱨᱮ᱾ ᱛᱚ ᱩᱱᱟᱹᱜ ᱫᱤᱱ ᱫᱚ ᱤᱧᱟᱹᱜ ᱵᱮᱠᱛᱤᱜᱚᱛᱚ ᱦᱤᱥᱟᱹᱵ ᱛᱤᱧ ᱞᱟᱹᱭ ᱟᱯᱮ, ᱩᱱᱟᱹᱜ ᱫᱤᱱ ᱪᱮᱫ ᱞᱮᱠᱟᱨᱮ ᱪᱮᱫ ᱦᱚᱸ ᱵᱟᱝ ᱚᱰᱚᱠ ᱞᱮᱱᱟ? ᱛᱚ ᱵᱤᱪᱟᱹᱨ ᱵᱟᱝ ᱪᱟᱵᱟ ᱟᱠᱟᱱᱟ᱾ ᱵᱤᱪᱟᱹᱨ ᱟᱹᱞᱤᱧ ᱦᱚᱸ ᱵᱟᱹᱞᱤᱧ ᱴᱷᱟᱹᱣᱠᱟᱹ ᱠᱟᱛᱷᱟ ᱪᱮᱫ ᱦᱚᱸ ᱵᱟᱹᱞᱤᱧ ᱞᱟᱹᱭ ᱫᱟᱲᱮᱭᱟᱜ ᱠᱟᱱᱟ᱾ ᱪᱮᱫ ᱵᱤᱱ ᱢᱮᱱᱟ, ᱢᱟᱱᱮ, ᱱᱚᱝᱠᱟᱱ ᱟᱞᱤᱜᱮᱥᱚᱱ 10-12 ᱵᱚᱪᱷᱚᱨ ᱛᱟᱭᱚᱢ ᱦᱤᱡᱩᱜ ᱠᱟᱱᱟ, ᱱᱚᱣᱟ ᱮᱲᱮ ᱟᱞᱤᱜᱮᱥᱚᱱ? ᱦᱮᱸ, ᱱᱚᱣᱟ ᱫᱚ ᱥᱚᱱᱫᱮᱦᱚ᱾ ᱠᱟᱨᱚᱱ ᱪᱮᱫ ᱛᱟᱦᱮᱸ ᱠᱟᱱᱟ? 10 ᱵᱚᱨᱥᱚ ᱯᱚᱨᱮ ᱱᱚᱣᱟ ᱠᱟᱛᱷᱟ ᱠᱚ ᱚᱰᱚᱠ ᱠᱮᱜᱼᱟ, ᱪᱮᱫ ᱠᱟᱨᱚᱱ ᱠᱷᱟᱹᱛᱤᱨ ᱠᱚ ᱚᱰᱚᱠ ᱠᱮᱜᱼᱟ? ᱱᱚᱜᱼᱚ ᱱᱚᱣᱟ ᱤᱫᱤ ᱠᱟᱛᱮ ᱠᱟᱹᱴᱤᱡ ᱫᱚᱱᱫᱚ ᱛᱟᱦᱮᱱ ᱠᱟᱱᱟ᱾ ᱠᱟᱹᱴᱤᱡ ᱢᱟᱹᱡᱷᱤ ᱠᱤᱱ ᱛᱟᱦᱮᱸ ᱠᱟᱱᱟ ᱵᱟᱱᱟ ᱦᱚᱲ, ᱢᱟᱲᱟᱝ ᱧᱚᱜ ᱨᱮᱜᱮ ᱱᱚᱣᱟ ᱠᱟᱛᱷᱟ ᱚᱰᱚᱠ ᱞᱮᱠᱷᱟᱱ ᱟᱹᱰᱤ ᱱᱟᱯᱟᱭ ᱠᱚᱜᱼᱟ ᱦᱩᱱᱟᱹᱝ᱾ ᱡᱟᱦᱟᱸ ᱠᱚ ᱚᱰᱚᱠᱮᱫ ᱟᱠᱚ ᱠᱟᱛᱷᱟ, ᱢᱟᱲᱟᱝ ᱧᱚᱜ ᱨᱮ ᱚᱰᱚᱠ ᱞᱮᱱᱠᱷᱟᱱ ᱱᱚᱣᱟ ᱠᱟᱛᱷᱟ ᱟᱹᱰᱤ ᱱᱟᱯᱟᱭ ᱠᱚᱜᱼᱟ ᱢᱮᱱᱛᱮ ᱟᱹᱞᱤᱧᱟᱜ ᱢᱮᱱ᱾ ᱞᱚᱵᱚ ᱦᱟᱸᱥᱫᱟᱜ ᱛᱤᱠᱤᱱᱟᱜ ᱟᱹᱠᱤᱱ ᱛᱤᱨᱤ ᱯᱩᱨᱩᱥ ᱪᱮᱛᱟᱱ ᱨᱮ ᱡᱟᱦᱟᱸ ᱮᱴᱠᱮᱴᱚᱬᱮ ᱛᱟᱦᱮᱸ ᱠᱟᱱᱟ, ᱚᱱᱟ ᱪᱮᱛᱟᱱ ᱨᱮ ᱛᱮᱦᱮᱧ ᱫᱚ ᱜᱟᱞᱚᱪ ᱱᱚᱰᱮ ᱫᱩ ᱫᱮᱞᱟ ᱞᱮᱜᱼᱟ ᱠᱚ᱾ ᱟᱨ ᱚᱱᱟ ᱜᱟᱞᱚᱪ ᱫᱚ ᱛᱮᱦᱮᱧ ᱫᱚ ᱱᱤᱱᱟᱹᱜ ᱫᱷᱟᱹᱨᱤᱡ ᱪᱟᱞᱟᱣ ᱟᱠᱟᱱᱟ ᱡᱮ ᱱᱚᱣᱟ ᱫᱚ ᱵᱟᱱᱟᱨ ᱢᱟᱹᱡᱷᱤ ᱢᱟᱱᱮ ᱠᱚᱲᱟ ᱯᱟᱦᱴᱟ ᱨᱤᱱᱤᱡ ᱢᱟᱹᱡᱷᱤ ᱟᱨ ᱠᱩᱲᱤ ᱯᱟᱦᱴᱟ ᱨᱤᱱᱤᱡ ᱢᱟᱹᱡᱷᱤᱭᱟᱱᱛᱮ ᱡᱟᱦᱟᱸ ᱫᱷᱟᱯ ᱨᱮ ᱟᱹᱠᱤᱱ ᱜᱟᱞᱢᱟᱨᱟᱣ ᱨᱮᱭᱟᱜ ᱠᱟᱛᱷᱟ, ᱚᱱᱟ ᱜᱟᱞᱢᱟᱨᱟᱣ ᱵᱟᱝ ᱦᱩᱭ ᱟᱠᱟᱱᱟ ᱚᱱᱟ ᱢᱟᱲᱟᱝ ᱠᱚᱨᱮ᱾ ᱠᱤᱱᱛᱩ ᱱᱩᱠᱤᱱᱟᱜ ᱤᱥᱩ ᱫᱚ 10 ᱥᱮᱨᱢᱟ ᱢᱟᱱᱮ ᱯᱚᱞᱚᱢ ᱥᱟᱹᱛ ᱮᱱ ᱜᱮᱭᱟ᱾ ᱟᱫᱚ ᱚᱱᱟ ᱞᱮᱠᱟᱛᱮ ᱛᱮᱦᱮᱧ ᱡᱟᱦᱟᱸ ᱢᱟᱱᱮ ᱴᱚᱞᱟ ᱜᱟᱯᱟᱞᱢᱟᱨᱟᱣ ᱞᱮᱠᱟᱛᱮ ᱵᱟᱨᱮ ᱢᱟᱹᱡᱷᱤᱭᱟᱱᱛᱮ ᱡᱟᱦᱟᱸ ᱨᱟᱭ ᱠᱤᱱ ᱮᱢ ᱞᱮᱜᱼᱟ, ᱛᱚ ᱚᱱᱟ ᱨᱟᱭ ᱨᱮ ᱟᱹᱠᱤᱱ ᱥᱚᱦᱚᱢᱚᱛᱤ ᱵᱟᱹᱱᱩᱜ ᱠᱤᱱᱟ ᱡᱮ ᱟᱹᱠᱤᱱ ᱢᱮᱱ ᱠᱮᱜᱼᱟ ᱱᱚᱣᱟ ᱪᱮᱛᱟᱱ ᱞᱮᱵᱮᱞ ᱨᱮ ᱟᱹᱞᱤᱧ ᱫᱚᱥᱟᱨ ᱞᱤᱧ ᱜᱟᱯᱟᱞᱢᱟᱨᱟᱣ ᱞᱮᱱ ᱜᱮ, ᱚᱱᱟ ᱛᱟᱭᱚᱢ ᱟᱹᱞᱤᱧ ᱱᱚᱣᱟ ᱪᱮᱛᱟᱱ ᱨᱮ ᱟᱹᱞᱤᱧ ᱢᱤᱫᱴᱟᱝ ᱤᱭᱟᱹ ᱞᱤᱧ, ᱢᱟᱱᱮ ᱞᱤᱧ ᱠᱤᱪᱷᱩ ᱢᱤᱫᱴᱟᱝ ᱤᱭᱟᱹ ᱞᱤᱧ ᱦᱟᱛᱟᱣᱟ, ᱱᱤᱥᱯᱚᱛᱤ ᱞᱤᱧ ᱦᱟᱛᱟᱣᱟ᱾ ᱛᱮ ᱛᱮᱦᱮᱧᱟᱜ ᱫᱚ ᱱᱤᱱᱟᱹᱜ ᱜᱮ ᱜᱟᱞᱢᱟᱨᱟᱣ ᱫᱚ ᱛᱟᱦᱮᱸ ᱠᱟᱱᱟ, ᱟᱨ ᱵᱟᱹᱲᱛᱤ ᱫᱚ ᱡᱟᱦᱟᱱᱟᱜ ᱫᱚ ᱚᱱᱠᱟ ᱫᱚ ᱵᱟᱹᱱᱩᱜ ᱟᱹᱱᱤᱡ᱾ ᱡᱮᱦᱮᱛᱩ ᱟᱵᱚᱣᱟᱜ ᱜᱟᱞᱢᱟᱨᱟᱣ ᱫᱚ ᱢᱚᱬᱮ ᱫᱷᱟᱯ ᱨᱮ ᱠᱟᱛᱷᱟ ᱛᱟᱵᱚᱱ ᱢᱮᱱᱟᱜᱼᱟ, ᱡᱮᱦᱮᱛᱩ ᱩᱱᱠᱤᱱ ᱠᱤᱱ ᱚᱯᱤᱞ ᱩᱛᱟᱹᱨᱮᱜᱼᱟ ᱡᱮ ᱵᱟᱝᱟ ᱟᱹᱞᱤᱧ ᱫᱚᱥᱟᱨ ᱫᱷᱟᱯ ᱨᱮ ᱱᱚᱣᱟ ᱨᱮᱭᱟᱜ ᱨᱟᱭ ᱡᱟᱦᱟᱱᱟᱜ ᱜᱮ ᱱᱟᱦᱟᱜ ᱟᱹᱞᱤᱧ ᱯᱟᱦᱴᱟ ᱠᱷᱚᱱ ᱞᱤᱧ ᱮᱢᱟ, ᱛᱚ ᱛᱮᱦᱮᱧᱟᱜ ᱫᱚ ᱟᱹᱞᱤᱧ ᱵᱟᱹᱞᱤᱧ ᱮᱢ ᱫᱟᱲᱮᱭᱟᱜ ᱠᱟᱱᱟ᱾ ᱱᱚᱣᱟ ᱞᱮᱠᱟᱱ ᱟᱹᱠᱤᱱ ᱵᱚᱠᱛᱚᱵᱚ ᱠᱤᱱ ᱮᱢ ᱠᱮᱫᱟ᱾ ᱟᱹᱞᱤᱧ ᱱᱚᱣᱟ ᱛᱩᱨᱥᱤ ᱜᱷᱩᱴᱩ ᱢᱟᱹᱡᱷᱤ ᱵᱟᱵᱟ᱾ ᱚᱠᱟ ᱯᱮ ᱜᱟᱞᱢᱟᱨᱟᱣ ᱠᱮᱫ ᱫᱚ ᱵᱟᱯᱮ ᱪᱷᱤᱸᱰᱟᱹᱣ ᱫᱟᱲᱮᱭᱟᱫᱟ ᱠᱟᱛᱷᱟ? ᱠᱟᱛᱷᱟ ᱫᱚ ᱵᱟᱝ ᱜᱮ ᱪᱷᱤᱸᱰᱟᱹᱣ ᱞᱮᱱᱟ᱾ ᱱᱚᱰᱮ ᱟᱵᱚ ᱠᱩᱲᱤ ᱜᱤᱫᱽᱨᱟᱹ ᱡᱟᱦᱟᱸ ᱡᱚ ᱢᱟᱹᱭ ᱦᱚᱲ ᱢᱟᱫᱷᱚ ᱦᱟᱸᱥᱫᱟ, ᱩᱱᱤ ᱫᱚᱭ ᱢᱮᱱᱟ, "ᱤᱧ ᱫᱚ ᱡᱟᱶᱟᱭ ᱚᱲᱟᱜ ᱜᱤᱧ ᱨᱩᱣᱟᱹᱲᱟ, ᱞᱚᱵᱚ ᱥᱟᱶ ᱜᱤᱧ ᱛᱟᱦᱮᱱᱟ᱾" ᱟᱫᱚ ᱞᱚᱵᱚ ᱡᱟᱦᱟᱸᱭ ᱢᱮᱱᱮᱜᱼᱟ, "ᱤᱧ ᱫᱚ ᱱᱩᱭ ᱫᱚ ᱵᱟᱹᱧ ᱜᱚᱨᱦᱚᱬᱮᱭᱟ" ᱢᱮᱱᱛᱮ ᱟᱡᱟᱜ ᱢᱚᱪᱟ ᱠᱷᱚᱱ ᱟᱸᱡᱚᱢᱚᱜ ᱠᱟᱱᱟ᱾ ᱟᱫᱚ ᱦᱟᱸᱰᱮᱱᱤᱡ ᱢᱟᱹᱡᱷᱤ ᱦᱚᱸᱭ ᱢᱮᱱ ᱠᱮᱫ ᱜᱮᱭᱟ ᱡᱮ ᱵᱟᱝᱟ, ᱱᱚᱜᱼᱚᱭ 10 ᱥᱟᱞᱮ ᱜᱟᱱ ᱦᱩᱭᱱᱟ, 10-12 ᱥᱟᱞᱮ ᱜᱟᱱ ᱦᱩᱭᱱᱟ, ᱩᱱᱟᱹᱜ ᱫᱤᱱ ᱱᱚᱝᱠᱟ ᱵᱟᱯᱟᱠ ᱞᱮᱠᱟ ᱠᱤᱱ ᱛᱟᱦᱮᱸ ᱠᱟᱱ ᱛᱟᱦᱮᱸᱫ᱾ ᱟᱫᱚ ᱦᱟᱸᱰᱮᱱᱤᱡ ᱢᱟᱹᱡᱷᱤ ᱵᱟᱵᱟᱭ ᱢᱮᱱ ᱠᱮᱜᱼᱟ ᱫᱚ ᱡᱮ ᱱᱩᱠᱤᱱ ᱫᱚ ᱩᱱᱟᱹᱜ ᱫᱤᱱ ᱠᱤᱱ ᱵᱟᱯᱟᱠ ᱞᱮᱱᱟ, ᱱᱤᱛᱚᱜ ᱫᱚ ᱟᱨᱦᱚᱸ ᱚᱱᱠᱟ ᱢᱟᱲᱟᱝ ᱞᱮᱠᱟ ᱜᱮ ᱛᱤᱨᱤ ᱯᱩᱨᱩᱥ ᱠᱤᱱ ᱛᱟᱦᱮᱱ ᱢᱟ ᱢᱮᱱᱛᱮ᱾ ᱟᱫᱚ ᱟᱹᱞᱤᱧ ᱦᱚᱸ ᱱᱚᱰᱮᱱᱤᱡ ᱢᱟᱹᱡᱷᱤ ᱵᱟᱵᱟ ᱢᱮᱱ ᱤᱫᱤ ᱠᱟᱛᱮᱫ ᱠᱩᱲᱤ ᱯᱟᱥᱴᱟ ᱨᱤᱱᱤᱡ, ᱟᱫᱚ ᱟᱹᱞᱤᱧ ᱦᱚᱸ ᱟᱡᱟᱜ ᱨᱟᱭ ᱛᱮᱜᱮ ᱟᱹᱞᱤᱧ ᱴᱷᱟᱹᱣᱠᱟᱹ ᱞᱤᱧ ᱮᱢ ᱠᱮᱜᱼᱟ ᱡᱮ ᱟᱡ ᱥᱟᱶᱜᱮ ᱛᱟᱦᱮᱱᱟᱭ, ᱛᱤᱨᱤ ᱯᱩᱨᱩᱥ ᱞᱮᱠᱟ ᱜᱮᱠᱤᱱ ᱛᱟᱦᱮᱱᱟ ᱢᱮᱱᱛᱮ᱾ ᱟᱫᱚ ᱚᱱᱟᱜᱮ ᱱᱤᱛᱚᱜ ᱵᱟᱝ ᱦᱩᱭ ᱞᱮᱱᱟ, ᱱᱚᱣᱟ ᱢᱤᱴᱤᱝ ᱪᱮ ᱵᱟᱝ ᱯᱷᱟᱭᱱᱟᱞ ᱞᱮᱱᱟ᱾ ᱟᱫᱚ ᱚᱱᱟ ᱤᱫᱤ ᱠᱟᱛᱮᱫ ᱜᱮ ᱱᱮᱠᱥᱴ ᱪᱮᱫ ᱪᱮᱠᱟᱜ ᱠᱟᱱᱟ ᱧᱮᱞᱟᱵᱚ ᱦᱤᱡᱩᱜ ᱠᱟᱱ ᱫᱤᱱ ᱨᱮ᱾ ᱟᱡ ᱰᱮᱴ ᱮ ᱮᱢ ᱞᱮ ᱮᱱᱟᱝ ᱟᱵᱚ ᱚᱱᱟ ᱵᱚ ᱵᱟᱲᱟᱭ ᱫᱟᱲᱮᱭᱟᱜᱼᱟ ᱱᱟᱦᱟᱜ᱾ ᱥᱳᱢᱱᱟᱛᱷ ᱵᱟᱥᱠᱮ, ᱠᱷᱚᱸᱰᱟᱜᱟᱹᱲᱤᱭᱟᱹ ᱢᱟᱹᱡᱷᱤ ᱵᱟᱵᱟ ᱠᱟᱱᱟᱞᱤᱧ᱾ ᱟᱪᱪᱷᱟ, ᱛᱮᱦᱮᱧ ᱱᱚᱰᱮ ᱞᱚᱵᱚ ᱦᱟᱸᱥᱫᱟ ᱤᱫᱤ ᱠᱟᱛᱮ ᱫᱩᱯᱲᱩᱵ ᱦᱩᱭ ᱞᱮᱱ ᱫᱚ ᱪᱮᱫ ᱠᱚᱯᱮ ᱟᱪᱟᱨ ᱵᱤᱪᱟᱹᱨ ᱠᱮᱜᱼᱟ? ᱟᱫᱚ ᱱᱚᱣᱟ ᱵᱤᱥᱚᱭ ᱛᱮᱫᱚ ᱟᱪᱟᱨ ᱵᱤᱪᱟᱹᱨ ᱫᱚ ᱵᱮᱥ ᱜᱮ ᱪᱟᱹᱞᱩ ᱞᱮᱱ ᱛᱟᱦᱮᱸᱫ᱾ ᱟᱫᱚ ᱞᱚᱵᱚ ᱵᱟᱹᱵᱩ ᱜᱮ ᱟᱹᱞᱤᱧᱤᱡ ᱦᱚᱯᱚᱱ ᱡᱟᱦᱟᱸ ᱜᱮ, ᱩᱱᱤ ᱢᱮᱱ ᱠᱮᱜᱼᱟ ᱡᱮ ᱫᱩᱥᱨᱟᱹ ᱵᱟᱨ ᱟᱨᱦᱚᱸ ᱫᱩᱲᱩᱵ ᱦᱩᱭᱩᱜᱼᱟ ᱢᱮᱱᱛᱮ᱾ ᱫᱩᱥᱨᱟᱹ, ᱦᱳᱭ᱾ ᱛᱚ ᱱᱚᱣᱟ ᱫᱚ ᱚᱱᱠᱟ ᱠᱤᱪᱷᱩ ᱫᱚ ᱪᱮᱫ ᱦᱚᱸ ᱵᱟᱹᱞᱤᱧ ᱴᱷᱟᱹᱣᱠᱟᱹ ᱜᱚᱴᱟ ᱫᱟᱲᱮᱭᱟᱫᱼᱟ ᱟᱹᱞᱤᱧ ᱛᱮᱫᱚ᱾ ᱛᱚ ᱚᱱᱟ ᱢᱟ ᱟᱥᱟᱢᱤ ᱡᱚᱠᱷᱚᱱ ᱵᱟᱭ ᱴᱷᱟᱹᱣᱠᱟᱹ ᱜᱚᱴᱟᱭᱟ, ᱟᱹᱞᱤᱧ ᱫᱚ ᱪᱮᱫ ᱞᱮᱠᱟ ᱞᱤᱧ ᱴᱷᱟᱹᱣᱠᱟᱹ ᱜᱚᱴᱟ ᱫᱟᱲᱮᱭᱟᱜᱼᱟ? ᱟᱜᱟᱢ ᱥᱮᱫᱟᱜ ᱠᱟᱛᱷᱟ, ᱚᱠᱟ ᱞᱮᱠᱟᱱᱟᱜ ᱠᱟᱛᱷᱟ ᱞᱮᱠᱟ ᱱᱚᱣᱟ ᱵᱤᱱ ᱩᱨᱩᱢᱮᱜᱼᱟ ᱡᱮ ᱱᱩᱠᱤᱱ ᱡᱤᱵᱚᱱ ᱡᱟᱯᱚᱱ ᱠᱤᱱ ᱥᱚᱝᱥᱟᱨ ᱞᱮᱠᱟ ᱵᱩᱡᱷᱟᱹᱜᱼᱟ ᱪᱮ ᱟᱹᱠᱤᱱᱟᱜ ᱛᱟᱞᱟᱨᱮ ᱱᱚᱣᱟ ᱦᱤᱡᱩᱜ ᱞᱟᱹᱜᱤᱫ ᱢᱤᱫᱴᱟᱝ ᱵᱟᱯᱟᱜᱚᱜ ᱞᱮᱠᱟᱱ ᱠᱟᱛᱷᱟ ᱞᱮᱠᱟ ᱵᱤᱱ ᱢᱚᱱᱮᱭᱟ? ᱵᱟᱝ ᱜᱮ, ᱟᱹᱞᱤᱧ ᱫᱚ ᱱᱚᱣᱟ ᱫᱚᱞᱤᱧ ᱪᱟᱦᱟᱣᱮᱫᱼᱟ ᱡᱮ ᱟᱹᱠᱤᱱ ᱦᱚᱸ ᱵᱮᱥ ᱨᱮᱜᱮ ᱠᱤᱱ, ᱱᱟᱯᱟᱭ ᱨᱮᱜᱮ ᱠᱤᱱ ᱥᱚᱝᱥᱟᱨ ᱢᱟ ᱢᱮᱱᱛᱮ ᱞᱤᱧ ᱢᱮᱱ ᱦᱚᱪᱚᱭᱮᱫᱼᱟ᱾ ᱡᱚᱛᱚ ᱦᱚᱲ ᱜᱮ ᱚᱱᱟ ᱜᱮ ᱱᱟᱦᱟᱜ ᱞᱮ ᱢᱮᱱ ᱦᱚᱪᱚᱭᱮᱫᱼᱟ᱾ ᱟᱫᱚ ᱮᱱᱛᱮ ᱟᱹᱠᱤᱱ ᱜᱮ ᱪᱮᱫ ᱠᱤᱱ ᱢᱮᱱᱮᱫᱼᱟ, ᱚᱱᱟ ᱢᱟ ᱟᱹᱠᱤᱱ ᱠᱤᱱ ᱢᱮᱱ ᱠᱮᱜᱼᱟ, ᱟᱜᱟᱢᱤ ᱫᱩᱥᱨᱟᱹ ᱵᱟᱨ ᱨᱮᱞᱤᱧ ᱯᱷᱟᱭᱱᱟᱞ ᱠᱤᱱ ᱢᱮᱱ ᱠᱮᱜᱼᱟ᱾ ᱟᱫᱚ